ᱟᱹᱰᱤ ᱫᱤᱱ ᱫᱚ ᱰᱟᱹᱱ ᱵᱷᱩᱛ ᱠᱚ ᱵᱚᱛᱚᱨ ᱛᱮ ᱟᱹᱰᱤ ᱜᱟᱱ ᱠᱚ ᱠᱷᱨᱤᱥᱴᱟᱱ ᱮᱱᱟ, ᱟᱹᱰᱤ ᱜᱟᱱ ᱦᱟᱱᱟ ᱱᱟᱣᱟ ᱫᱷᱚᱨᱚᱢ ᱨᱮᱠᱚ ᱪᱟᱞᱟᱣ ᱮᱱᱟ ᱰᱟᱹᱱ ᱵᱷᱩᱛ ᱠᱚ ᱵᱚᱛᱚᱨ ᱛᱮ᱾ ᱟᱫᱚ ᱛᱤᱦᱤᱧ ᱵᱚᱱ ᱵᱩᱡᱷᱟᱹᱣ ᱧᱟᱢᱮᱫ ᱠᱟᱱᱟ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟ ᱠᱚᱣᱟ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱱᱤᱛᱚᱜ ᱨᱤᱯᱞᱟᱭ ᱵᱷᱤᱰᱤᱭᱳ ᱨᱮᱫᱚ ᱟᱹᱰᱤ ᱤᱱᱴᱟᱨᱮᱥᱴᱤᱝ ᱦᱩᱭ ᱞᱟᱹᱜᱤᱫᱚᱜᱼᱟ, ᱚᱱᱟ ᱤᱭᱟᱹᱛᱮ ᱟᱯᱮ ᱱᱚᱣᱟ ᱵᱷᱤᱰᱤᱭᱳ ᱨᱮ ᱡᱚᱲᱟᱣ ᱟᱠᱟᱱ ᱛᱟᱦᱮᱱ ᱛᱟᱵᱚᱱ ᱯᱮ, ᱟᱨ ᱵᱟᱝᱠᱷᱟᱱ ᱵᱟᱵᱚᱱ ᱵᱩᱡᱷᱟᱹᱣᱟ ᱱᱚᱣᱟ ᱨᱮᱭᱟᱜ ᱪᱮᱫ ᱠᱟᱱᱟ ᱥᱮ ᱵᱟᱝ ᱠᱟᱱᱟ ᱢᱮᱱᱛᱮ᱾ ᱪᱮᱫᱟᱜ ᱡᱮ ᱟᱸᱡᱚᱢ ᱢᱚᱛᱚ ᱛᱮᱫᱚ ᱠᱟᱹᱣᱰᱤ ᱫᱚ ᱵᱟᱝ ᱞᱟᱜᱟᱜᱼᱟ᱾ ᱵᱤᱥ ᱠᱚᱢ ᱱᱚᱣᱟ ᱠᱚᱜᱮ ᱵᱩᱡᱷᱟᱹᱣ ᱨᱮᱭᱟᱜ ᱵᱚᱱ ᱪᱮᱥᱴᱟᱭ ᱢᱟ᱾ ᱚᱱᱟ ᱤᱭᱟᱹᱛᱮ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱞᱟᱹᱜᱤᱫ ᱛᱮ ᱟᱯᱮ ᱴᱷᱮᱱ ᱟᱥᱤᱧ ᱫᱚᱦᱚᱭᱮᱫ ᱠᱟᱱᱟ, ᱡᱮᱢᱚᱱ ᱯᱮ ᱧᱮᱞ ᱯᱩᱨᱟᱹᱣ ᱛᱟᱵᱚᱱ᱾ ᱟᱨ ᱥᱟᱶ ᱥᱟᱶᱛᱮ ᱚᱠᱟ ᱠᱚ ᱨᱚᱲ ᱤᱫᱤ ᱟᱠᱟᱫ ᱚᱸᱰᱮ ᱨᱤᱯᱞᱟᱭ ᱦᱚᱸᱵᱚᱱ ᱮᱢ ᱛᱚᱨᱟᱣᱟᱭᱟ, ᱡᱟᱦᱟᱸᱭ ᱫᱚᱵᱚᱱ ᱢᱮᱛᱟᱭ ᱠᱟᱱ ᱥᱮᱸᱜᱮᱞ ᱡᱚᱦᱟᱨ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱹᱰᱤ ᱫᱤᱱ ᱫᱚ ᱰᱟᱹᱱ ᱵᱷᱩᱛ ᱠᱚ ᱵᱚᱛᱚᱨ ᱛᱮ ᱟᱹᱰᱤ ᱜᱟᱱ ᱠᱚ ᱠᱷᱨᱤᱥᱴᱟᱱ ᱮᱱᱟ, ᱟᱹᱰᱤ ᱜᱟᱱ ᱦᱟᱱᱟ ᱱᱟᱣᱟ ᱫᱷᱚᱨᱚᱢ ᱨᱮᱠᱚ ᱪᱟᱞᱟᱣ ᱮᱱᱟ ᱰᱟᱹᱱ ᱵᱷᱩᱛ ᱠᱚ ᱵᱚᱛᱚᱨ ᱛᱮ᱾ ᱟᱫᱚ ᱛᱤᱦᱤᱧ ᱵᱚᱱ ᱵᱩᱡᱷᱟᱹᱣ ᱧᱟᱢᱮᱫ ᱠᱟᱱᱟ᱾ ᱟᱹᱰᱤ ᱫᱤᱱ ᱫᱚ ᱵᱟᱯᱮ ᱵᱩᱡᱷᱟᱹᱣ ᱧᱟᱢᱮᱫ ᱠᱟᱱ ᱛᱟᱦᱮᱸ ᱠᱟᱱᱟ, ᱦᱟᱝ? ᱥᱤᱨᱤᱯ ᱱᱮᱛᱟᱨ ᱜᱮᱯᱮ ᱵᱩᱡᱷᱟᱹᱣ ᱧᱟᱢᱮᱫ ᱠᱟᱱᱟ, ᱵᱟᱝ? ᱟᱨᱮ ᱣᱟ, ᱦᱚᱸᱜᱼᱚᱭ ᱟᱢᱟᱜ ᱢᱚᱪᱟ ᱠᱷᱚᱱᱤᱧ ᱟᱸᱡᱚᱢ ᱛᱤᱭᱳᱜ ᱠᱮᱫ, ᱢᱮᱱᱠᱷᱟᱱ ᱮᱴᱟᱜ ᱠᱚᱢᱟ ᱵᱟᱹᱧ ᱟᱸᱡᱚᱢ ᱛᱤᱭᱳᱜ ᱠᱟᱜ ᱠᱚ ᱛᱟᱦᱮᱸ ᱠᱟᱱ, ᱟᱨ ᱥᱮ ᱵᱟᱠᱚ ᱨᱚᱲ ᱟᱠᱟᱫ᱾ ᱟᱨᱮ ᱦᱚᱸᱜᱼᱚᱭ ᱱᱤᱛ ᱩᱛᱟᱹᱨ ᱟᱢᱟᱜ ᱩᱠᱩ ᱠᱟᱛᱷᱟ ᱫᱚ ᱩᱰᱩᱠ ᱮᱱᱟ᱾ ᱟᱨ ᱵᱟᱝᱠᱷᱟᱱ ᱤᱥᱟᱹᱭ ᱫᱷᱚᱨᱚᱢ ᱨᱮᱢᱟ ᱪᱮᱫᱟᱜ ᱠᱚ ᱪᱟᱞᱟᱜ ᱠᱟᱱᱟ, ᱪᱮᱫ ᱠᱷᱟᱹᱛᱤᱨ ᱠᱚ ᱪᱟᱞᱟᱜ ᱠᱟᱱᱟ, ᱟᱨ ᱪᱮᱫ ᱤᱭᱟᱹ ᱛᱮᱠᱚ ᱪᱟᱞᱟᱜ ᱠᱟᱱᱟ, ᱱᱚᱣᱟ ᱢᱟ ᱵᱟᱢ ᱞᱟᱹᱭ ᱟᱠᱟᱫ ᱛᱟᱦᱮᱸ ᱠᱟᱱ᱾ ᱴᱷᱤᱠ, ᱟᱫᱚ ᱱᱤᱛ ᱟᱢᱟᱜ ᱢᱚᱪᱟ ᱠᱷᱚᱱ ᱟᱸᱡᱚᱢ ᱛᱤᱭᱳᱜᱚᱜ ᱠᱟᱱᱟ ᱡᱮ ᱦᱚᱸᱜᱼᱚ ᱱᱟ ᱠᱟᱨᱚᱱ ᱛᱮᱜᱮ ᱤᱥᱟᱹᱭ ᱫᱷᱚᱨᱚᱢ ᱨᱮᱠᱚ ᱪᱟᱞᱟᱜ ᱠᱟᱱᱟ, ᱵᱟᱝ? ᱢᱮᱛᱟᱜ ᱢᱮ ᱰᱟᱹᱱ ᱵᱷᱩᱛ ᱵᱚᱛᱚᱨ ᱛᱮ᱾ ᱟᱫᱚ ᱤᱧ ᱟᱢᱤᱧ ᱢᱮᱛᱟᱢ ᱠᱟᱱᱟ, ᱟᱹᱰᱤ ᱫᱤᱱ ᱨᱮᱭᱟᱜ ᱠᱟᱛᱷᱟ ᱡᱩᱫᱤᱢ ᱩᱰᱩᱠ ᱠᱮᱫ ᱠᱷᱟᱱ ᱱᱤᱛᱚᱜ ᱥᱤᱪᱩᱭᱮᱥᱚᱱ ᱧᱮᱞ ᱤᱫᱤ ᱢᱮᱥᱮ᱾ ᱱᱤᱛ ᱦᱚᱪᱚᱝ ᱠᱚ ᱤᱥᱟᱹᱭᱚᱜ ᱠᱟᱱ ᱜᱮ, ᱪᱮᱫ ᱱᱚᱣᱟ ᱟᱢ ᱫᱚ ᱵᱟᱢ ᱧᱮᱞ ᱩᱨᱩᱢᱮᱫ ᱠᱟᱱᱟ? ᱟᱨ ᱱᱚᱣᱟ ᱠᱟᱛᱷᱟ ᱦᱚᱸ ᱵᱟᱲᱟᱭ ᱠᱟᱜ ᱢᱮ, ᱰᱟᱹᱱ ᱵᱷᱩᱛ ᱵᱚᱛᱚᱨ ᱛᱮᱫᱚ ᱵᱟᱠᱚ ᱤᱥᱟᱹᱭᱚᱜ ᱠᱟᱱᱟ, ᱢᱮᱱᱠᱷᱟᱱ ᱟᱠᱚᱣᱟᱜ ᱯᱟᱹᱛᱭᱟᱹᱣ, ᱟᱠᱚᱣᱟᱜ ᱵᱤᱥᱣᱟᱹᱥ ᱟᱨ ᱟᱠᱚᱣᱟᱜ ᱥᱟᱹᱨᱤᱭᱟᱜ ᱛᱮᱫ ᱠᱚ ᱵᱟᱲᱟᱭᱮᱫ ᱠᱟᱱ ᱛᱮᱠᱚ ᱤᱥᱟᱹᱭᱚᱜ ᱠᱟᱱᱟ᱾ ᱡᱮᱞᱮᱠᱟ ᱥᱟᱹᱨᱤᱭᱟᱜ ᱫᱚ ᱚᱠᱟᱴᱟᱜ ᱠᱟᱱᱟ? ᱟᱨ ᱚᱱᱟ ᱫᱚ ᱥᱟᱹᱨᱤᱭᱟᱜ ᱵᱚᱱ ᱢᱮᱛᱟᱜ ᱠᱟᱱ ᱫᱷᱚᱨᱚᱢ᱾ ᱢᱮᱛᱟᱜ ᱢᱮ ᱜᱚᱡ ᱛᱟᱭᱱᱚᱢ ᱨᱮ ᱡᱟᱭ ᱡᱩᱡᱟᱹᱱ ᱧᱟᱢᱚᱜ, ᱚᱱᱟ ᱫᱚ ᱚᱠᱟᱴᱟᱜ ᱫᱷᱚᱨᱚᱢ ᱨᱮ ᱦᱚᱛᱮᱛᱮ ᱡᱟᱭ ᱡᱩᱡᱟᱹᱱ ᱫᱚ ᱧᱟᱢᱚᱜᱼᱟ? ᱱᱚᱣᱟ ᱠᱟᱠᱱᱟᱜ ᱛᱮᱠᱚ ᱤᱥᱟᱹᱭᱚᱜ ᱠᱟᱱᱟ᱾ ᱟᱨ ᱟᱢᱮ ᱢᱮᱱ ᱦᱚᱪᱚᱭᱮᱫ ᱠᱟᱱ ᱰᱟᱹᱱ ᱵᱷᱩᱛ ᱵᱚᱛᱚᱨ ᱛᱮ ᱤᱥᱟᱹᱭ ᱫᱷᱚᱨᱚᱢ ᱨᱮᱠᱚ ᱪᱟᱞᱟᱜ ᱠᱟᱱᱟ, ᱢᱮᱱᱠᱷᱟᱱ ᱚᱱᱟ ᱵᱷᱤᱰᱤᱭᱳᱧ ᱠᱩᱞᱟᱢ ᱠᱟᱱᱟ, ᱱᱚᱣᱟ ᱵᱷᱤᱰᱤᱭᱳ ᱨᱮ ᱧᱮᱞ ᱢᱮ ᱪᱮᱫᱟᱜ ᱠᱚ ᱪᱟᱞᱟᱜ ᱠᱟᱱᱟ ᱤᱥᱟᱹᱭ ᱫᱷᱚᱨᱚᱢ ᱨᱮ᱾ प्रोटेस्ट पीसफुल क्यों है? क्योंकि हम शांति के लोग हैं, शांति, प्रेम, सेवा के लोग हैं, क्योंकि यही यीशु मसीह दुनिया में दिखा के, सिखा के, करके गए हैं। तो जो उनको एक्सपीरियंस करते हैं, वो उनके पीछे चलना चाहते हैं। मैं कुछ नहीं बोल सकती, लेकिन जो मैं आपको बाइबल बता रही हूँ, जो सत्य है वो बता रही हूँ मैं आपको, कि मार्ग, सत्य, जीवन की यीशु मसीह जब वो इस दुनिया में किस लिए आए? वो इस दुनिया में हमें हमारे पापों का उद्धार करने के लिए आए थे। वो चाहते थे कि जो संबंध हमारा परमेश्वर से टूट गया है, उनके मार खाए जाने के द्वारा, उनके कोड़े पे, सलीब पे चढ़ाए जाने के द्वारा हमारे पापों का उद्धार, उन्होंने हमको प्रेम सिखाया। ᱵᱩᱡᱷᱟᱹᱣ, ᱚᱱᱠᱟ ᱞᱮᱠᱟ ᱛᱮᱜᱮ ᱤᱥᱟᱹᱭᱮᱫ ᱠᱟᱱᱟ᱾ ᱮᱱᱛᱮ ᱠᱷᱨᱤᱥᱴᱟᱱ ᱫᱷᱚᱨᱚᱢ ᱫᱚ ᱱᱚᱝᱠᱟᱱ ᱥᱩᱠ ᱥᱟᱱᱛᱤ ᱫᱷᱚᱨᱚᱢ ᱠᱟᱱᱟ ᱡᱮ ᱚᱱᱟ ᱨᱮᱫᱚ ᱦᱟᱭ ᱠᱟᱡᱮ ᱡᱷᱚᱜᱽᱲᱟ ᱞᱟᱹᱲᱦᱟᱹᱭ ᱟᱨ ᱪᱮᱫ ᱠᱚ ᱮᱯᱮᱨ ᱦᱮᱸᱰᱤ ᱦᱚᱸ ᱵᱟᱹᱱᱩᱜᱼᱟ᱾ ᱮᱱᱛᱮ ᱥᱟᱱᱛᱤ ᱨᱮᱭᱟᱜ ᱫᱷᱚᱨᱚᱢ ᱠᱟᱱᱟ᱾ ᱟᱨ ᱢᱤᱫ ᱠᱟᱛᱷᱟ ᱫᱚ ᱱᱚᱣᱟ ᱠᱟᱱᱟ ᱡᱮ ᱪᱮᱫᱟᱜ ᱠᱚ ᱤᱥᱟᱹᱭᱮᱫ ᱠᱟᱱᱟ, ᱚᱱᱟ ᱢᱟ ᱟᱢᱮᱢ ᱟᱸᱡᱚᱢ ᱛᱤᱭᱳᱜ ᱠᱮᱫ ᱜᱮ ᱚᱱᱟ ᱵᱷᱤᱰᱤᱭᱳ ᱨᱮ ᱪᱮᱫ ᱮ ᱨᱚᱲ ᱦᱚᱪᱚ ᱠᱮᱫᱟ᱾ ᱤᱥᱟᱹᱭ ᱫᱷᱚᱨᱚᱢ ᱫᱚ ᱱᱚᱣᱟ ᱠᱷᱟᱹᱛᱤᱨ ᱛᱮᱠᱚ ᱦᱤᱡᱩᱜ ᱠᱟᱱᱟ, ᱦᱚᱨ ᱛᱮᱫ ᱥᱟᱹᱨᱤ ᱛᱮᱫ ᱟᱨ ᱡᱤᱭᱚᱱ ᱫᱚᱭ ᱡᱤᱥᱩ ᱠᱟᱱᱟ᱾ ᱡᱤᱥᱩ ᱦᱚᱛᱮ ᱛᱮ ᱵᱟᱝᱠᱷᱟᱱ ᱚᱠᱚᱭ ᱜᱮ ᱥᱮᱨᱢᱟ ᱨᱟᱡᱽ ᱨᱮ ᱤᱥᱚᱨ ᱵᱟᱵᱟ ᱴᱷᱮᱱ ᱵᱟᱠᱚ ᱥᱮᱴᱮᱨ ᱫᱟᱲᱮᱭᱟᱜᱼᱟ᱾ ᱪᱮᱫᱟᱜ ᱮᱱᱛᱮ ᱠᱷᱨᱤᱥᱴᱟᱱ ᱫᱷᱚᱨᱚᱢ ᱫᱚ ᱥᱟᱹᱨᱤ ᱜᱮᱭᱟ, ᱜᱚᱡ ᱛᱟᱭᱱᱚᱢ ᱨᱮ ᱥᱮᱨᱢᱟ ᱨᱟᱡᱽ ᱨᱮᱠᱚ ᱵᱚᱞᱚᱜᱼᱟ ᱟᱨ ᱚᱸᱰᱮ ᱫᱚ ᱡᱩᱜᱽ ᱪᱮᱛᱟᱱ ᱡᱩᱜᱽ ᱥᱩᱠ ᱨᱮᱠᱚ ᱛᱟᱦᱮᱱᱟ᱾ ᱚᱱᱟ ᱠᱟᱱᱟ ᱤᱥᱟᱹᱭ ᱫᱷᱚᱨᱚᱢ ᱨᱮ ᱦᱤᱡᱩᱜ ᱨᱮᱭᱟᱜ ᱠᱟᱨᱚᱱ ᱫᱚ᱾ ᱪᱮᱫᱟᱜ ᱮᱱᱛᱮ ᱜᱚᱡ ᱛᱟᱭᱱᱚᱢ ᱨᱮ ᱥᱩᱠ ᱧᱟᱢᱚᱜᱼᱟ᱾ ᱢᱟᱱᱮ ᱛᱤᱱ ᱵᱚᱱ ᱨᱩᱣᱟᱹ ᱦᱟᱹᱥᱩᱜ ᱠᱟᱱᱟ ᱫᱚ ᱰᱟᱭᱨᱮᱠᱴ ᱜᱤᱨᱡᱟᱹ ᱨᱮᱵᱚᱱ ᱤᱫᱤ ᱠᱚᱢᱟ᱾ ᱰᱟᱭᱨᱮᱠᱴ ᱦᱟᱱᱛᱮ, ᱟᱨᱮ ᱵᱟᱠᱚ ᱢᱚᱡᱚᱜᱼᱟ, ᱛᱷᱚᱨ ᱩᱱᱠᱩ ᱰᱟᱠᱛᱟᱨ ᱴᱷᱮᱱ ᱜᱮ ᱤᱫᱤ ᱠᱚ ᱡᱚᱲᱟ᱾ ᱡᱤᱥᱩ ᱫᱚᱭ ᱰᱚᱠᱴᱚᱨ ᱦᱚᱸᱭ ᱰᱚᱠᱴᱚᱨ ᱠᱟᱱᱟ, ᱟᱨ ᱡᱟᱦᱟᱸ ᱩᱱᱤ ᱧᱩᱛᱩᱢ ᱛᱮ ᱜᱤᱨᱡᱟᱹ ᱨᱮᱠᱚ ᱡᱟᱨᱣᱟᱜ ᱠᱟᱱ ᱟᱨ ᱠᱚ ᱨᱟᱜ ᱮᱫ ᱠᱟᱱ ᱯᱨᱚᱵᱷᱩ ᱴᱷᱮᱱ, ᱡᱟᱹᱨᱩᱲ ᱜᱮ ᱚᱱᱟ ᱨᱟᱜ ᱡᱤᱥᱩ ᱫᱚᱭ ᱟᱸᱡᱚᱢ ᱛᱟᱠᱚᱣᱟ᱾ ᱟᱨ ᱟᱢᱮᱢ ᱨᱚᱲ ᱦᱚᱪᱚᱭᱮᱫ ᱠᱟᱱ ᱰᱚᱠᱴᱚᱨ, ᱢᱮᱱᱠᱷᱟᱱ ᱱᱩᱠᱩ ᱰᱚᱠᱴᱚᱨ ᱠᱚ ᱛᱟᱦᱮᱸ ᱠᱟᱱ, ᱱᱩᱠᱩ ᱫᱚ ᱤᱥᱚᱨ ᱥᱮ ᱡᱤᱥᱩ ᱠᱷᱨᱤᱥᱴ ᱥᱮᱱ ᱠᱷᱚᱱ ᱠᱟᱱᱟ ᱠᱚ᱾ ᱮᱱᱛᱮ ᱱᱩᱠᱩ ᱨᱩᱣᱟᱹ ᱟᱡᱟᱨᱟᱱ ᱦᱚᱲ ᱠᱚᱠᱚ ᱵᱩᱜᱤᱭᱮᱫ ᱠᱚ, ᱱᱩᱠᱩ ᱫᱚ ᱮᱱᱛᱮ ᱡᱤᱥᱩ ᱠᱷᱨᱤᱥᱴᱟᱜ ᱜᱮᱠᱚ ᱠᱟᱹᱢᱤ ᱠᱟᱱᱟ᱾ ᱟᱨ ᱱᱩᱠᱩ ᱰᱚᱠᱴᱚᱨ ᱥᱟᱶ ᱛᱮᱜᱮ ᱡᱤᱥᱩ ᱠᱷᱨᱤᱥᱴ ᱟᱡ ᱛᱮᱜᱮ ᱛᱟᱦᱮᱱ ᱠᱟᱱᱟ᱾ ᱚᱱᱟ ᱤᱭᱟᱹᱛᱮ ᱦᱚᱲ ᱪᱮᱫ ᱞᱮᱠᱟ ᱛᱮᱠᱚ ᱵᱟᱧᱪᱟᱜᱼᱟ, ᱪᱮᱫ ᱞᱮᱠᱟᱛᱮ ᱵᱩᱜᱤ ᱠᱚ ᱧᱟᱢᱟ, ᱚᱱᱟ ᱤᱭᱟᱹᱛᱮ ᱱᱩᱠᱩ ᱫᱚᱠᱚ ᱫᱚᱦᱚ ᱦᱚᱪᱚ ᱟᱠᱟᱱᱟ, ᱡᱮᱢᱚᱱ ᱡᱤᱥᱩ ᱠᱷᱨᱤᱥᱴᱟᱜ ᱠᱚ ᱠᱟᱹᱢᱤ᱾ ᱮᱱᱛᱮ ᱱᱩᱠᱩ ᱥᱟᱶ ᱛᱮᱜᱮ ᱤᱥᱚᱨᱟᱜ ᱢᱚᱦᱤᱢᱟ ᱫᱚ ᱥᱚᱫᱚᱨᱚᱜ ᱠᱟᱱᱟ, ᱚᱠᱚᱭ ᱫᱚ ᱡᱤᱥᱩ ᱠᱷᱨᱤᱥᱴ ᱦᱚᱛᱮᱛᱮ᱾ ᱟᱨ ᱟᱢᱮ ᱢᱮᱱ ᱦᱚᱪᱚᱭᱮᱫᱟ ᱜᱤᱨᱡᱟᱹ ᱨᱮ ᱤᱫᱤ ᱠᱟᱛᱮ ᱫᱚ ᱵᱟᱠᱚ ᱢᱚᱡᱚᱜᱼᱟ᱾ ᱟᱫᱚ ᱦᱚᱸᱜᱼᱚᱭ ᱵᱷᱤᱰᱤᱭᱳᱧ ᱠᱩᱞᱟᱢ ᱠᱟᱱᱟ, ᱱᱚᱣᱟ ᱵᱷᱤᱰᱤᱭᱳ ᱨᱮ ᱧᱮᱞ ᱢᱮ ᱦᱟᱸᱜ, ᱟᱫᱚ ᱦᱟᱸᱜ ᱠᱚ ᱢᱚᱡᱚᱜ ᱠᱟᱱᱟ ᱥᱮ ᱵᱟᱝ᱾ ᱟᱨᱦᱚᱸ ᱱᱚᱝᱠᱟ ᱞᱮᱠᱟᱱᱟᱜ ᱜᱮ ᱟᱨᱦᱚᱸ ᱟᱭᱢᱟ ᱵᱷᱤᱰᱤᱭᱳ ᱟᱨᱦᱚᱸ ᱮᱴᱟᱜ ᱮᱴᱟᱜ ᱤᱭᱩᱴᱩᱵᱽ ᱨᱮᱭᱟᱜ ᱢᱮᱱᱟᱜᱼᱟ, ᱚᱱᱟ ᱨᱮᱭᱟᱜ ᱫᱚ ᱵᱟᱹᱧ ᱟᱹᱜᱩᱣᱟᱢ ᱠᱟᱱᱟ, ᱥᱤᱨᱤᱯ ᱱᱚᱣᱟ ᱪᱮᱱᱮᱞ ᱨᱮᱭᱟᱜ ᱤᱧ ᱟᱹᱜᱩᱣᱟᱢ ᱠᱟᱱᱟ, ᱡᱮᱢᱚᱱ ᱱᱚᱣᱟ ᱵᱷᱤᱰᱤᱭᱳᱢ ᱧᱮᱞ᱾ इसकी कमर खुल जाए, जान आ जाए यीशु मसीह नासरी के नाम में। सूखी हड्डियों में जान आ जाए, फ्री हो जाए। निकलना चल, यीशु मसीह के नाम में। छोड़ो उसको, फ्री। प्रॉफेट जी के हाथ लगते इस भाई को मिला सालों साल के पैरालिसिस से छुटकारा। चेक कर, चेक कर, घूम जा, घूम जा, शाबाश, चल, चल। Wow, amazing healing. ᱚᱱᱠᱟ ᱞᱮᱠᱟᱛᱮ ᱵᱟᱱᱟᱨ ᱴᱷᱮᱱ ᱜᱮᱠᱚ ᱢᱚᱡᱚᱜ ᱠᱟᱱᱟ᱾ ᱰᱚᱠᱴᱚᱨ ᱦᱚᱸ ᱡᱟᱹᱨᱩᱲ ᱵᱚᱱᱟ ᱟᱨ ᱜᱤᱨᱡᱟᱹ ᱨᱮᱦᱚᱸ ᱚᱠᱚᱭ ᱠᱚ ᱨᱩᱣᱟᱹᱜ ᱠᱟᱱ ᱩᱱᱠᱩ ᱧᱩᱛᱩᱢ ᱠᱚ ᱠᱚᱭᱟ ᱠᱚ ᱦᱚᱸ ᱡᱟᱹᱨᱩᱲ ᱵᱚᱱᱟ᱾ ᱪᱮᱫᱟᱜ ᱮᱱᱛᱮ ᱱᱚᱣᱟ ᱠᱤᱱ ᱵᱟᱱᱟᱨ ᱠᱟᱹᱢᱤ ᱡᱤᱥᱩ ᱠᱷᱨᱤᱥᱴᱟᱜ ᱠᱟᱹᱢᱤ ᱠᱟᱱ ᱜᱮᱭᱟ᱾ ᱵᱟᱝ ᱵᱩᱡᱷᱟᱹᱣ ᱠᱟᱛᱮ ᱦᱟᱱᱟ ᱱᱟᱣᱟ ᱫᱷᱚᱨᱚᱢ ᱠᱚ ᱥᱮᱱ ᱠᱟᱱᱟ᱾ ᱟᱨ ᱩᱱᱠᱩ ᱜᱮ ᱡᱩᱫᱤ ᱟᱵᱚ ᱵᱚᱱ ᱢᱮᱛᱟ ᱠᱚ ᱠᱟᱱ ᱠᱷᱟᱡ, ᱩᱱᱠᱩ ᱟᱹᱰᱤ ᱜᱚᱨᱚᱵᱽ, ᱟᱹᱰᱤ ᱡᱚᱞᱚᱱ ᱠᱚ ᱵᱩᱡᱷᱟᱹᱣᱮᱫ ᱠᱟᱱᱟ᱾ ᱟᱹᱰᱤ ᱜᱚᱨᱚᱵᱽ ᱥᱮ ᱟᱹᱰᱤ ᱡᱚᱞᱚᱱ ᱫᱚ ᱵᱟᱝ ᱜᱮᱭᱟ᱾ ᱪᱮᱫᱟᱜ ᱮᱱᱛᱮ ᱟᱞᱮ ᱫᱚ ᱵᱟᱝ ᱵᱩᱡᱷᱟᱹᱣ ᱠᱟᱛᱮ ᱫᱚ ᱵᱟᱞᱮ ᱦᱮᱡ ᱠᱟᱱᱟ, ᱯᱩᱨᱟᱹ ᱵᱩᱡᱷᱟᱹᱣ ᱠᱟᱛᱮ ᱜᱮᱞᱮ ᱦᱮᱡ ᱠᱟᱱᱟ᱾ ᱤᱥᱟᱹᱭ ᱫᱷᱚᱨᱚᱢ ᱞᱮ ᱟᱯᱱᱟᱨ ᱟᱠᱟᱫ ᱫᱚ ᱯᱩᱨᱟᱹ ᱵᱩᱡᱷᱟᱹᱣ ᱠᱟᱛᱮ ᱜᱮ, ᱟᱨ ᱡᱚᱛᱚᱣᱟᱜ ᱵᱟᱲᱟᱭ ᱠᱟᱛᱮ ᱠᱷᱨᱤᱥᱴᱟᱱ ᱫᱷᱚᱨᱚᱢ ᱞᱮ ᱟᱯᱱᱟᱨ ᱟᱠᱟᱫᱟ᱾ ᱟᱨ ᱱᱤᱛᱚᱜᱟᱜ ᱫᱤᱱ ᱠᱚᱨᱮ ᱧᱮᱞ ᱢᱮ, ᱟᱹᱰᱤ ᱫᱤᱱ ᱢᱟ ᱟᱪᱪᱷᱟ ᱞᱩᱲᱩ ᱡᱟᱢᱵᱟ ᱦᱚᱲ ᱠᱚ ᱛᱟᱦᱮᱸ ᱠᱟᱱᱟ, ᱢᱮᱱᱠᱷᱟᱱ ᱱᱮᱛᱟᱨ ᱢᱟ ᱟᱹᱠᱤᱞ ᱡᱩᱜᱽ ᱠᱟᱱ, ᱥᱮ ᱱᱤᱛᱚᱜ ᱟᱢᱟᱜ ᱟᱹᱠᱤᱞ ᱡᱩᱜᱽ ᱠᱟᱱ, ᱪᱤᱠᱟᱛᱮ ᱮᱱᱛᱮ ᱨᱮᱦᱚᱸ ᱠᱚ ᱤᱥᱟᱹᱭᱮᱫ ᱠᱟᱱᱟ ᱛᱚᱵᱮ? ᱛᱚ ᱛᱚᱵᱮ ᱩᱱᱠᱩ ᱫᱚ ᱵᱮᱵᱩᱡᱽ ᱤᱭᱟᱹ ᱛᱮᱠᱚ ᱤᱥᱟᱹᱭᱮᱫ ᱠᱟᱱᱟ, ᱢᱮᱱᱠᱷᱟᱱ ᱩᱱᱠᱩ ᱦᱚᱸ ᱪᱚᱝ ᱟᱹᱠᱤᱞ ᱜᱮᱭᱟᱱ ᱢᱮᱱᱟᱜ ᱛᱟᱠᱚ, ᱢᱮᱱᱠᱷᱟᱱ ᱟᱵᱚ ᱦᱚᱲ ᱞᱮᱠᱟ ᱩᱱᱠᱩ ᱫᱚ ᱛᱷᱚᱲᱟ ᱛᱷᱚᱲᱤ ᱯᱟᱲᱦᱟᱣᱟᱱ ᱦᱚᱲ ᱫᱚᱠᱚ ᱵᱟᱝ ᱠᱟᱱᱟ ᱮᱴᱟᱜ ᱡᱟᱹᱛ ᱫᱚ᱾ ᱟᱨ ᱩᱱᱠᱩ ᱡᱮ ᱠᱷᱨᱤᱥᱴᱟᱱ ᱫᱷᱚᱨᱚᱢ ᱠᱚ ᱟᱯᱱᱟᱨᱮᱫ ᱠᱟᱱ, ᱱᱚᱣᱟ ᱫᱚᱢ ᱵᱟᱲᱟᱭ ᱫᱟᱲᱮᱭᱟᱜ ᱠᱟᱱ ᱜᱮᱭᱟ ᱥᱮ ᱵᱟᱝ? ᱚᱱᱟ ᱤᱭᱟᱹᱛᱮ ᱵᱟᱝ ᱵᱟᱲᱟᱭ ᱛᱩᱞᱩᱡ ᱤᱥᱟᱹᱭ ᱫᱷᱚᱨᱚᱢ ᱫᱚ ᱵᱟᱠᱚ ᱦᱟᱛᱟᱣᱮᱫ ᱠᱟᱱᱟ, ᱢᱮᱱᱠᱷᱟᱱ ᱚᱱᱟ ᱨᱮᱭᱟᱜ ᱪᱮᱫ ᱠᱟᱱᱟ ᱵᱟᱝ ᱠᱟᱱᱟ, ᱚᱱᱟ ᱨᱮᱭᱟᱜ ᱪᱮᱫ ᱪᱟᱵᱟ ᱠᱟᱛᱮ ᱠᱚ ᱟᱯᱱᱟᱨᱮᱫ ᱠᱟᱱᱟ ᱤᱥᱟᱹᱭ ᱫᱷᱚᱨᱚᱢ᱾ ᱟᱨ ᱟᱢᱮᱢ ᱨᱚᱲ ᱦᱚᱪᱚᱭᱮᱫ ᱠᱟᱱ, ᱟᱞᱮ ᱞᱮ ᱢᱮᱛᱟ ᱠᱚ ᱠᱷᱟᱡ ᱫᱚ ᱟᱹᱰᱤ ᱜᱚᱨᱚᱵᱽ ᱥᱮ ᱟᱹᱰᱤ ᱡᱚᱞᱚᱱ ᱠᱚ ᱟᱹᱭᱠᱟᱹᱣᱮᱫ ᱠᱟᱱᱟ, ᱢᱮᱱᱠᱷᱟᱱ ᱟᱞᱮ ᱫᱚ ᱜᱚᱨᱚᱵᱽ ᱦᱚᱸ ᱵᱟᱝ ᱟᱨ ᱡᱚᱞᱚᱱ ᱦᱚᱸ ᱵᱟᱝ, ᱢᱮᱱᱠᱷᱟᱱ ᱟᱞᱮ ᱫᱚ ᱱᱟᱢᱮ ᱨᱮᱞᱮ ᱤᱥᱟᱹᱭ ᱠᱟᱱᱟ, ᱱᱚᱣᱟ ᱢᱮᱱᱛᱮ ᱫᱚ ᱟᱞᱮ ᱫᱚ ᱵᱟᱞᱮ ᱩᱫᱩᱜᱚᱜ ᱠᱟᱱᱟ, ᱥᱮ ᱱᱚᱣᱟ ᱢᱮᱱᱛᱮ ᱫᱚ ᱟᱞᱮ ᱫᱚ ᱵᱟᱞᱮ ᱡᱚᱞᱚᱱᱚᱜ ᱠᱟᱱᱟ ᱥᱮ ᱵᱟᱞᱮ ᱜᱚᱨᱚᱵᱚᱜ ᱠᱟᱱᱟ, ᱢᱮᱱᱠᱷᱟᱱ ᱟᱞᱮ ᱡᱟᱦᱟᱸ ᱞᱮ ᱟᱯᱱᱟᱨ ᱠᱟᱫᱟ ᱚᱱᱟ ᱨᱮᱜᱮ ᱟᱞᱮᱭᱟᱜ ᱥᱚᱱᱛᱩᱥᱴᱚ ᱫᱚ, ᱵᱩᱡᱷᱟᱹᱣ? ᱱᱤᱭᱟᱹ ᱜᱮ ᱢᱮᱢᱮᱱ ᱥᱟᱱᱟᱧ ᱠᱟᱱᱟ, ᱟᱜᱟᱨ ᱟᱢ ᱩᱱᱠᱩ ᱫᱷᱚᱨᱚᱢᱮᱢ ᱯᱟᱸᱡᱟ ᱟᱠᱟᱫ ᱠᱷᱟᱡ, ᱩᱱᱠᱩ ᱫᱷᱚᱨᱚᱢᱮᱢ ᱪᱟᱞᱟᱣ ᱟᱠᱟᱱ ᱠᱷᱟᱡ, ᱪᱟᱞᱟᱣ ᱩᱛᱟᱹᱨᱚᱜ ᱢᱮ, ᱟᱹᱫᱤᱵᱟᱹᱥᱤ ᱥᱟᱱᱛᱟᱲ ᱠᱚᱦᱚᱸ ᱟᱞᱚᱢ ᱞᱟᱹᱭᱚᱜᱼᱟ᱾ ᱩᱱᱠᱩᱣᱟᱜ ᱫᱷᱚᱨᱚᱢ, ᱩᱱᱠᱩ ᱨᱮᱱ ᱵᱚᱸᱜᱟ ᱵᱩᱨᱩ, ᱩᱱᱠᱩ ᱨᱮᱱ ᱡᱚᱛᱚᱣᱟᱜ ᱟᱯᱱᱟᱨ ᱠᱟᱜ ᱛᱟᱠᱚᱣᱟ᱾ ᱟᱨ ᱪᱮᱫ ᱞᱮᱠᱟᱨᱮ ᱟᱹᱫᱤᱵᱟᱹᱥᱤ ᱫᱚᱢ ᱞᱟᱹᱭᱚᱜᱼᱟ? ᱟᱨ ᱟᱹᱫᱤᱵᱟᱹᱥᱤ ᱞᱟᱹᱭ ᱜᱮ ᱵᱟᱭ ᱵᱮᱥᱟ᱾ ᱦᱮᱸ ᱭᱟ, ᱟᱢ ᱫᱚ ᱪᱮᱫ ᱪᱤᱠᱟᱹᱜ ᱠᱟᱱ ᱛᱟᱢᱟ ᱭᱟ? ᱟᱞᱮ ᱨᱮᱱ ᱞᱟᱹᱞᱟᱹᱭᱤᱡ ᱫᱚ ᱭᱟ, ᱦᱮᱸ? ᱟᱨ ᱟᱞᱮ ᱠᱚ ᱞᱟᱹᱜᱤᱫ ᱛᱮ ᱟᱢ ᱫᱚᱢ ᱥᱤᱠᱷᱟᱹᱭᱤᱡ ᱫᱚᱢ ᱚᱠᱚᱭ ᱠᱟᱱᱟ ᱭᱟ? ᱟᱞᱮ ᱟᱹᱫᱤᱵᱟᱹᱥᱤ ᱥᱟᱱᱛᱟᱲ ᱞᱮ ᱞᱟᱹᱭ ᱜᱚ ᱟᱨ ᱵᱟᱞᱮ ᱞᱟᱹᱭ ᱜᱚ, ᱱᱚᱣᱟ ᱫᱚ ᱟᱢ ᱫᱚᱢ ᱚᱠᱚᱭ ᱠᱟᱱᱟ ᱭᱟ ᱱᱚᱣᱟ ᱨᱚᱨᱚᱲᱤᱡ ᱫᱚ? ᱡᱟᱦᱟᱸᱭ ᱟᱯᱮ ᱨᱮᱱ ᱞᱤᱰᱟᱨ ᱢᱮᱱᱟᱭ ᱛᱟᱯᱮ, ᱩᱱᱤ ᱢᱮᱛᱟᱭ ᱯᱮ ᱥᱮ ᱡᱮ ᱤᱥᱟᱹᱭ ᱦᱚᱲ ᱫᱚ ᱱᱚᱝᱠᱟ ᱢᱮᱛᱟ ᱠᱚ ᱢᱮᱱᱛᱮ᱾ ᱡᱚᱠᱷᱚᱱ ᱩᱱᱤᱭᱟᱜ ᱢᱚᱪᱟ ᱠᱷᱚᱱ ᱞᱮ ᱟᱸᱡᱚᱢᱟ, ᱛᱚᱵᱮ ᱦᱟᱸᱜ ᱟᱞᱮ ᱦᱟᱸᱜ ᱞᱮ ᱵᱩᱡᱷᱟᱹᱣᱟ ᱡᱮ ᱡᱟᱦᱟᱸ ᱫᱷᱚᱨᱚᱢ ᱨᱮᱯᱮ ᱪᱟᱞᱟᱜ ᱠᱟᱱ, ᱪᱟᱞᱟᱣ ᱩᱛᱟᱹᱨᱚᱜ ᱯᱮ, ᱟᱨ ᱥᱮ ᱟᱹᱫᱤᱵᱟᱹᱥᱤ ᱥᱟᱱᱛᱟᱲ ᱦᱚᱸ ᱟᱞᱚᱯᱮ ᱞᱟᱹᱭᱚᱜᱼᱟ᱾ ᱟᱫᱚ ᱢᱟᱹᱥᱤ ᱥᱚᱢᱟᱡᱽ ᱨᱮᱱ ᱦᱚᱸ ᱚᱱᱠᱟ ᱞᱮᱠᱟᱛᱮ ᱨᱤᱯᱞᱟᱭ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱵᱚᱱ ᱵᱩᱡᱷᱟᱹᱣ ᱫᱟᱲᱮᱭᱟᱜ ᱠᱟᱱᱟ ᱱᱚᱣᱟ ᱨᱮᱭᱟᱜ ᱪᱮᱫ ᱠᱟᱱᱟ ᱵᱟᱝ ᱠᱟᱱᱟ ᱢᱮᱱᱛᱮ᱾ ᱟᱫᱚ ᱚᱱᱟ ᱤᱭᱟᱹᱛᱮ ᱤᱧ ᱟᱯᱮ ᱱᱚᱣᱟᱧ ᱢᱮᱛᱟ ᱯᱮ ᱠᱟᱱᱟ, ᱡᱟᱦᱟᱸ ᱛᱤᱱᱟᱹᱜ ᱩᱱᱠᱩ ᱠᱚᱣᱟᱜ ᱠᱟᱛᱷᱟ ᱛᱮ ᱟᱞᱚᱯᱮ ᱵᱩᱞᱟᱹᱜᱼᱟ, ᱟᱨ ᱵᱟᱝᱠᱷᱟᱡ ᱢᱟᱹᱥᱤᱭᱟᱜ ᱨᱟᱡᱽ ᱦᱮᱡ ᱞᱮᱱ ᱨᱮ ᱟᱯᱮ ᱫᱚᱯᱮ ᱡᱚᱥᱟᱣᱜᱼᱟ᱾ ᱟᱨ ᱥᱮᱥ ᱨᱮ ᱚᱱᱟ ᱠᱷᱚᱱ ᱵᱟᱧᱪᱟᱣ ᱞᱟᱹᱜᱤᱫ ᱩᱯᱟᱹᱭ ᱵᱟᱵᱚᱱ ᱧᱟᱢᱟ᱾ ᱚᱱᱟ ᱤᱭᱟᱹᱛᱮᱧ ᱢᱮᱛᱟ ᱵᱚᱱ ᱠᱟᱱᱟ, ᱫᱤᱞ ᱟᱛᱮ, ᱡᱟᱜᱽᱣᱟᱨ ᱟᱛᱮ ᱟᱨ ᱥᱚᱱᱛᱚᱨ ᱟᱠᱟᱭ ᱵᱚᱱ ᱛᱟᱦᱮᱱ ᱢᱟ, ᱡᱮᱢᱚᱱ ᱫᱤᱱᱟᱹᱢ ᱫᱤᱱ ᱠᱚᱭ ᱡᱚᱝ ᱦᱚᱛᱮ ᱛᱮ ᱟᱞᱚ ᱵᱚᱱ ᱞᱟᱸᱜᱟᱜ᱾ ᱟᱫᱚ ᱛᱮᱦᱮᱧᱟᱜ ᱵᱷᱤᱰᱤᱭᱳ ᱫᱚ ᱱᱚᱸᱰᱮ ᱜᱮ ᱛᱟᱦᱮᱱ ᱠᱟᱱᱟ᱾ ᱟᱨ ᱫᱟᱨᱟᱭ ᱠᱟᱱᱟᱜ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾